ᱵᱚᱱ ᱧᱮᱞᱮᱫ ᱠᱚᱣᱟ ᱛᱟᱵᱚᱱ, ᱱᱩᱠᱩ ᱫᱚ ᱱᱟᱜ JT ᱡᱟᱹᱫᱩᱜᱩᱰᱟ ᱴᱤᱢ ᱠᱟᱱᱟ ᱱᱟᱜ ᱠᱚ, ᱯᱷᱟᱭᱱᱟᱞᱤᱥᱴ ᱴᱤᱢ ᱱᱟᱜ ᱠᱚ ᱵᱮᱱᱟᱣ ᱟᱠᱟᱱᱟ᱾ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱥᱮ ᱜᱟᱢᱫᱮᱥᱟᱹᱭ ᱱᱟᱜ ᱵᱚ ᱦᱮᱡ ᱟᱠᱟᱱᱟ, ᱨᱟᱡᱽᱱᱚᱜᱚᱨ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱟᱨ ᱱᱚᱰᱮ ᱜᱮ ᱡᱟᱦᱟᱸ ᱥᱮ ᱛᱮᱦᱮᱧ ᱠᱷᱚᱱᱟᱜ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫ, ᱯᱷᱩᱴᱵᱚᱞ ᱮᱱᱮᱡ ᱢᱮᱱᱟᱜ ᱟᱠᱟᱫ ᱛᱟᱵᱚᱱ᱾ ᱛᱚ ᱯᱩᱨᱟᱹᱯᱩᱨᱤ ᱱᱟᱜ ᱵᱚ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱱᱤᱛᱚᱜ ᱫᱚ ᱱᱟᱜ ᱡᱟᱦᱟᱸ ᱥᱮ ᱨᱟᱡᱽᱱᱚᱜᱚᱨ ᱥᱩᱨ ᱨᱮ ᱱᱟᱜ ᱢᱮᱱᱟᱜ ᱟᱠᱟᱫ ᱵᱚᱱᱟ᱾ ᱟᱨ ᱡᱟᱦᱟᱸ ᱥᱮ ᱨᱟᱡᱽᱱᱚᱜᱚᱨ ᱥᱩᱨ ᱨᱮᱜᱮ ᱡᱟᱦᱟᱸ ᱥᱮ ᱜᱟᱢᱫᱮᱥᱟᱹᱭ ᱱᱟᱜ ᱢᱮᱱᱟᱜ ᱟᱠᱟᱫ ᱛᱟᱵᱚᱱ, ᱛᱚ ᱚᱸᱰᱮ ᱜᱮ ᱱᱟᱜ ᱯᱷᱩᱴᱵᱚᱞ ᱮᱱᱮᱡ ᱱᱟᱜ ᱢᱮᱱᱟᱜ ᱟᱠᱟᱫᱼᱟ᱾ ᱛᱚ ᱧᱮᱞ ᱦᱚᱪᱚᱭᱮᱫ ᱵᱚᱱᱟᱹᱧ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱥᱟᱶᱛᱮ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱤᱡᱩᱜ ᱠᱟᱱᱟ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ᱾ ᱟᱨ ᱟᱹᱞᱤᱧ ᱥᱟᱞᱟᱜ ᱢᱮᱱᱟᱜ ᱟᱠᱟᱫ ᱠᱤᱱᱟ ᱱᱚᱛᱮ ᱱᱟᱹᱠᱤᱱ ᱱᱟᱜ ᱥᱟᱭᱱᱤᱠ ᱫᱟᱫᱟ ᱛᱟᱹᱠᱤᱱ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱱᱚᱜᱼᱚ ᱱᱚᱝᱠᱟ ᱱᱤᱛᱚᱜ ᱫᱚ ᱱᱚᱰᱮ ᱦᱟᱸᱜ ᱯᱩᱨᱟᱹᱯᱩᱨᱤ ᱱᱟᱜ ᱵᱚ ᱥᱮᱴᱮᱨ ᱩᱛᱟᱹᱨ ᱮᱱᱟ ᱛᱟᱵᱚᱱ, ᱡᱟᱦᱟᱸ ᱥᱮ ᱱᱚᱰᱮ ᱱᱟᱜ ᱯᱟᱨᱠᱤᱝ ᱢᱮᱱᱟᱜ ᱟᱠᱟᱫ ᱛᱟᱵᱚᱱ ᱱᱚᱰᱮ, ᱡᱟᱦᱟᱸ ᱥᱮ ᱵᱟᱭᱤᱠ ᱜᱮᱨᱮᱡᱽ ᱱᱟᱜ ᱛᱟᱵᱚᱱ ᱱᱚᱰᱮ ᱱᱟᱜ ᱵᱟᱭᱤᱠ ᱱᱟᱜ ᱱᱚᱰᱮ ᱱᱟᱜ ᱵᱚ ᱫᱚᱦᱚ ᱠᱟᱫᱟ᱾ ᱟᱨ ᱟᱹᱰᱤ ᱜᱟᱱ ᱜᱮ ᱱᱟᱜ ᱡᱟᱦᱟᱸ ᱥᱮ ᱜᱟᱹᱰᱤ ᱢᱚᱴᱚᱨ ᱠᱚᱫᱚ ᱱᱟᱜ ᱢᱮᱱᱟᱜ ᱟᱠᱟᱫ ᱜᱮᱭᱟ ᱛᱟᱵᱚᱱ, ᱟᱹᱰᱤ ᱜᱟᱱ ᱜᱮ ᱱᱟᱜ ᱠᱚ ᱦᱮᱡ ᱟᱠᱟᱱᱟ᱾ ᱟᱨ ᱠᱤᱪᱷᱩ ᱜᱟᱱ ᱜᱮᱨᱮᱡᱽ ᱠᱚᱨᱮ ᱫᱚ ᱱᱟᱜ ᱢᱟᱱᱮ ᱯᱩᱨᱟᱹ ᱯᱷᱩᱞ ᱩᱛᱟᱹᱨ ᱮᱱᱟ, ᱚᱱᱟ ᱠᱚᱨᱮ ᱫᱚ ᱱᱤᱛᱚᱜ ᱫᱚ ᱱᱟᱜ ᱵᱟᱠᱚ ᱠᱷᱟᱹᱲ ᱦᱚᱪᱚᱣᱟᱜ ᱠᱟᱱᱟ, ᱵᱟᱭᱤᱠ ᱠᱚᱦᱚᱸ ᱵᱟᱝᱟ ᱪᱮ ᱥᱟᱭᱠᱮᱞ ᱠᱚᱦᱚᱸ ᱱᱟᱜ ᱵᱟᱝ ᱜᱮ, ᱯᱩᱨᱟᱹ ᱱᱟᱜ ᱠᱚ ᱢᱟᱱᱟ ᱩᱛᱟᱹᱨᱮᱜᱼᱟ ᱠᱚ ᱛᱮᱦᱮᱧ ᱮᱛᱚᱦᱚᱵ ᱞᱮᱠᱟᱱ ᱫᱤᱱ ᱨᱮᱦᱚᱸ᱾ ᱛᱚ ᱫᱮᱞᱟ ᱱᱤᱛᱚᱜ ᱫᱚ ᱱᱚᱣᱟ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ ᱟᱨ ᱱᱟᱜ ᱵᱚᱱ खेल की दुनिया में कॉर्नर को आधा गोल माने जाते हैं। चलिए, हमारे इस नन्हे मुन्ने दुल्हन के तरफ से चूंकि मंच में काफी सारे हमारे आमंत्रित अतिथि मंचासीन हैं। एक एक अतिथियों का नाम ना लाता हुआ, मैं सभी अतिथियों को KNCS Gandhi Rajnagar की ओर से उनका तहे दिल से स्वागत है। এবং উপযুক্ত ওয়েটিং পরামর্শ দিয়ে কোনো কিছু প্রয়োজন। মাঠের উত্তর প্রান্তে আমরা দেখতে পাচ্ছি দক্ষিণ প্রান্তে দূরের থেকে ফুটবল করছেন কুঙ্কালেশ্বর নালক। ᱦᱳᱭ, ᱦᱳᱭ᱾ ᱟᱹᱰᱤ ᱠᱷᱟᱛᱟᱨᱱᱟᱠ ᱵᱷᱤᱲ ᱫᱚ ᱛᱮᱦᱮᱧ ᱠᱷᱚᱱ ᱜᱮ᱾ ᱥᱩᱨ, ᱥᱩᱨ, ᱥᱤᱫᱩ ᱠᱟᱹᱱᱦᱩ, ᱥᱤᱫᱩ ᱠᱟᱹᱱᱦᱩ ᱵᱟᱝᱜᱟᱞ ᱯᱷᱟᱭᱱᱟᱞᱤ ᱥᱮᱴᱮᱨ ᱮᱱᱟ ᱵᱚᱱ ᱱᱤᱛᱚᱜ ᱫᱚ ᱡᱟᱦᱟᱸ ᱥᱮ ᱱᱚᱰᱮ ᱯᱷᱩᱴᱵᱚᱞ ᱮᱱᱮᱡ ᱜᱚᱰᱟ ᱥᱩᱨ, ᱟᱨ ᱡᱟᱦᱟᱸ ᱛᱚ ᱱᱚᱰᱮ ᱱᱟᱜ ᱡᱟᱦᱟᱸ ᱥᱮ ᱯᱷᱤᱞᱰ ᱱᱟᱜ ᱵᱚᱱ ᱧᱮᱞᱮᱫ ᱛᱟᱵᱚᱱ, ᱱᱚᱛᱮ ᱨᱮᱱᱟᱜ ᱢᱮᱱᱟᱜ ᱟᱠᱟᱫ, ᱱᱚᱣᱟ ᱫᱚ ᱱᱟᱜ ᱜᱨᱟᱣᱩᱱᱰ ᱮ ᱠᱟᱱᱟ, ᱟᱨ ᱱᱚᱰᱮ ᱫᱚ ᱪᱟᱹᱞᱩ ᱠᱟᱱᱟ ᱜᱨᱩᱯ ᱮ ᱴᱤᱢ ᱠᱚᱣᱟᱜ ᱮᱱᱮᱡ ᱛᱟᱵᱚᱱ, ᱟᱨ ᱢᱤᱫᱴᱟᱝ ᱱᱟᱜ ᱯᱷᱤᱞᱰ ᱢᱮᱱᱟᱜ ᱟᱠᱟᱫ, ᱚᱱᱟ ᱫᱚ ᱜᱨᱟᱣᱩᱱᱰ ᱵᱤ, ᱟᱨ ᱱᱚᱰᱮ ᱱᱟᱜ ᱜᱨᱩᱯ ᱥᱤ ᱴᱤᱢ ᱠᱚᱣᱟᱜ ᱱᱟᱜ ᱮᱱᱮᱡ ᱚᱸᱰᱮ ᱱᱟᱜ ᱪᱟᱹᱞᱩ ᱠᱟᱱᱟ᱾ ᱟᱨ ᱫᱩᱠ ᱵᱩᱡᱷᱟᱹᱜ ᱠᱟᱱᱟ ᱡᱟᱦᱟᱸ ᱟᱵᱚ ᱥᱟᱶᱛᱮ ᱥᱟᱶᱛᱮ ᱡᱟᱦᱟᱸ ᱪᱮ ᱠᱤᱝᱯᱷᱤᱥᱟᱨ ᱯᱞᱮᱭᱟᱨ ᱠᱚᱣᱟᱜ ᱡᱟᱦᱟᱸ ᱮᱱᱮᱡ ᱛᱟᱦᱮᱸ ᱞᱮᱱᱟ ᱛᱟᱵᱚ, ᱚᱱᱟ ᱱᱟᱜ ᱪᱟᱵᱟ ᱜᱚᱫ ᱮᱱᱟ, ᱚᱱᱟ ᱵᱟᱵᱚ ᱦᱮᱡ ᱥᱮᱴᱮᱨ ᱫᱟᱲᱮᱭᱟᱫᱟ᱾ ᱠᱷᱟᱹᱞᱤ ᱯᱮᱱᱟᱞᱴᱤ ᱠᱤᱠ ᱜᱮ ᱱᱟᱜ ᱵᱚ ᱦᱮᱡ ᱧᱟᱢ ᱞᱮᱫᱟ, ᱚᱱᱟ ᱦᱚᱸ ᱱᱟᱥᱮ ᱪᱷᱚᱲᱮ ᱜᱮ᱾ ᱟᱨ ᱴᱚᱥ ᱛᱮ ᱱᱟᱜ ᱠᱚ ᱦᱟᱨᱟᱣᱮᱱᱟ ᱛᱟᱵᱚᱱ ᱡᱟᱦᱟᱸ ᱛᱤᱱᱟᱹᱜ ᱜᱮ᱾ हमारे पास उनको भी धन्यवाद देना चाहूंगा। बंकिम सदर ऑफिशियल, उनको भी धन्यवाद। हरीश स्पोर्ट्स, संदीप स्पोर्ट्स, ये दोनों टीम है। तमाम के यहाँ पे लगभग सामने की ᱱᱤᱛᱚᱜ ᱫᱚᱵᱚ ᱥᱮᱴᱮᱨ ᱮᱱᱟ ᱡᱟᱦᱟᱸ ᱥᱮ ᱵᱤ ᱜᱚᱰᱟ ᱛᱮ᱾ ᱟᱨ ᱱᱚᱰᱮ ᱦᱚᱸ ᱟᱹᱰᱤ ᱱᱟᱯᱟᱭ ᱜᱮ ᱪᱟᱦᱩ ᱥᱟᱭᱤᱰ ᱠᱚᱛᱮ ᱦᱚᱸ ᱱᱟᱜ ᱠᱚ, ᱡᱟᱦᱟᱸ ᱥᱮ ᱱᱚᱣᱟ ᱞᱩᱜᱽᱲᱤ ᱠᱚ ᱱᱟᱜ ᱠᱚ ᱞᱟᱜᱟᱣ ᱠᱟᱜᱼᱟ, ᱟᱹᱰᱤ ᱱᱟᱯᱟᱭ ᱧᱮᱞᱚᱜ ᱠᱟᱱᱟ᱾ ᱡᱟᱦᱟᱸ ᱥᱮ ᱮ ᱜᱚᱰᱟ ᱚᱯᱮᱠᱷᱟ ᱱᱚᱰᱮ ᱵᱤ ᱜᱚᱰᱟ ᱨᱮᱫᱚ ᱱᱟᱜ ᱠᱟᱹᱴᱤᱡ ᱯᱷᱳᱠᱟᱥᱤᱝ ᱞᱟᱭᱴᱤᱝ ᱫᱷᱟᱨᱟ ᱞᱩᱜᱽᱲᱤ ᱠᱚ ᱱᱟᱜ ᱠᱚ ᱞᱟᱜᱟᱣ ᱟᱠᱟᱫ ᱛᱟᱵᱚᱱ, ᱦᱮᱸ ᱥᱮ᱾ ᱟᱨ ᱱᱚᱰᱮ ᱦᱚᱸ ᱟᱹᱰᱤ ᱱᱟᱯᱟᱭ ᱜᱮ ᱢᱮᱪ ᱠᱚᱫᱚ ᱪᱟᱹᱞᱩ ᱟᱠᱟᱱᱟ, ᱡᱟᱦᱟᱸ ᱥᱮ ᱯᱷᱩᱴᱵᱚᱞ ᱮᱱᱮᱡ ᱛᱟᱵᱚᱱ᱾ ᱟᱨ ᱟᱹᱰᱤ ᱜᱟᱱ ᱜᱮ ᱫᱤᱥᱚᱢ ᱦᱚᱲ ᱠᱚᱦᱚᱸ ᱠᱚ ᱦᱮᱡ ᱟᱠᱟᱱᱟ, ᱡᱟᱦᱟᱸ ᱥᱮ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ᱾ ᱮ ᱜᱚᱰᱟ ᱨᱮ ᱦᱚᱸ ᱥᱚᱠᱛᱚ ᱜᱮ ᱢᱮᱱᱟᱜ ᱟᱠᱟᱫ ᱠᱚᱣᱟ ᱟᱨ ᱱᱚᱣᱟ ᱵᱤ ᱜᱚᱰᱟ ᱨᱮᱦᱚᱸ᱾ ᱛᱚ ᱫᱮᱞᱟ ᱧᱮᱞ ᱟᱵᱚ ᱚᱠᱟ ᱞᱮᱠᱟ ᱮᱱᱮᱡ ᱠᱚ ᱱᱟᱜ ᱦᱩᱭ ᱥᱟᱹᱛᱚᱜ ᱠᱟᱱᱟ᱾ ᱱᱤᱛᱚᱜ ᱫᱚ ᱡᱟᱦᱟᱸ ᱥᱮ ᱱᱟᱜ ᱵᱚᱞᱚᱭᱮᱱᱟ ᱵᱚ ᱮ ᱜᱚᱰᱟ ᱨᱮ, ᱵᱤ ᱜᱚᱰᱟ ᱱᱟᱜ ᱵᱚ ᱥᱮᱱ ᱞᱮᱱᱟ ᱛᱟᱵᱚᱱ ᱦᱮᱸ ᱪᱮ, ᱟᱨ ᱚᱸᱰᱮ ᱠᱷᱚᱱ ᱫᱚ ᱱᱟᱜ ᱵᱚ ᱦᱮᱡ ᱮᱱᱟ ᱡᱟᱦᱩ ᱮ ᱜᱚᱰᱟ ᱨᱮ᱾ ᱟᱨ ᱱᱚᱰᱮ ᱱᱤᱛᱚᱜ ᱱᱟᱜ ᱠᱣᱟᱴᱟᱨ ᱯᱷᱟᱭᱱᱟᱞ ᱢᱮᱪ ᱢᱮᱱᱟᱜ ᱟᱠᱟᱫᱼᱟ, ᱡᱟᱦᱟᱸ ᱪᱮ BMS ᱪᱷᱚᱞᱟ ᱜᱚᱰᱟ ᱟᱨ ᱠᱩᱝᱠᱟᱞ ᱥᱴᱟᱨ ᱱᱟᱫᱩ ᱵᱷᱤᱛᱤᱨ ᱨᱮᱱᱟᱜ ᱛᱟᱵᱚᱱ ᱢᱮᱱᱟᱜ ᱟᱠᱟᱫᱼᱟ᱾ ᱟᱨ ᱟᱹᱰᱤ ᱱᱟᱯᱟᱭ ᱜᱮ ᱡᱟᱦᱟᱸ ᱱᱚᱰᱮ ᱠᱚᱢᱤᱴᱤ ᱠᱚᱲᱟ ᱠᱷᱚᱱᱟᱜ ᱠᱚ ᱥᱟᱡᱟᱣ ᱥᱟᱯᱲᱟᱣ ᱟᱠᱟᱫᱼᱟ, ᱡᱟᱦᱟᱸ ᱪᱮ ᱨᱟᱢᱡᱩ ᱦᱟᱸᱥᱫᱟ ᱛᱤᱠᱤᱱ ᱱᱟᱜ ᱡᱟᱦᱟᱸ ᱪᱮ ᱩᱭᱦᱟᱹᱨ ᱥᱟᱶᱛᱮ ᱡᱟᱦᱟᱱᱟᱜ ᱵᱚᱸᱜᱟ ᱛᱟᱞᱟ ᱟᱠᱟᱱᱟ ᱠᱤᱱ, ᱛᱚ ᱩᱱᱠᱤᱱ ᱩᱭᱦᱟᱹᱨ ᱥᱟᱶᱛᱮ ᱱᱟᱜ ᱡᱟᱦᱟᱸ ᱪᱮ ᱫᱩ ᱫᱤᱵᱚᱥᱤᱭᱚ ᱯᱷᱩᱴᱵᱚᱞ ᱴᱩᱨᱱᱟᱢᱮᱱᱴ ᱱᱟᱜ ᱠᱚ ᱦᱩᱭ ᱦᱚᱪᱚᱭᱟ ᱱᱚᱰᱮ ᱨᱮᱱ ᱠᱚᱢᱤᱴᱤ ᱠᱚᱲᱟ ᱠᱚ᱾ ᱟᱨ ᱯᱨᱟᱭᱤᱡᱽ ᱠᱚ ᱟᱹᱰᱤ ᱱᱟᱯᱟᱭ ᱜᱮ ᱱᱟᱜ ᱢᱮᱱᱟᱜ ᱟᱠᱟᱫᱼᱟ᱾ ᱟᱨ ᱯᱷᱟᱥᱴ ᱯᱨᱟᱭᱤᱡᱽ ᱢᱮᱱᱟᱜ ᱟᱠᱟᱫᱼᱟ 1,20,000 ᱴᱟᱠᱟ, ᱥᱮᱠᱮᱱᱰ ᱯᱨᱟᱭᱤᱡᱽ ᱢᱮᱱᱟᱜ ᱟᱠᱟᱫᱼᱟ 70,000 ᱴᱟᱠᱟ, ᱛᱷᱟᱨᱰ ᱯᱨᱟᱭᱤᱡᱽ ᱢᱮᱱᱟᱜ ᱟᱠᱟᱫᱼᱟ 50,000 ᱴᱟᱠᱟ, ᱯᱷᱳᱨᱛᱷ ᱯᱨᱟᱭᱤᱡᱽ ᱢᱮᱱᱟᱜ ᱟᱠᱟᱫᱼᱟ 40,000 ᱴᱟᱠᱟ, ᱟᱨ ᱯᱷᱤᱯᱛᱷ ᱠᱷᱚᱱ 8 ᱫᱷᱟᱹᱵᱤᱡ, 5 ᱠᱷᱚᱱ 8 ᱫᱷᱟᱹᱵᱤᱡ ᱡᱟᱦᱟᱸ ᱪᱮ 20,000 ᱴᱟᱠᱟ ᱠᱟᱛᱮ ᱱᱟᱜ ᱠᱚ ᱧᱟᱢᱟ᱾ ᱡᱟᱦᱟᱸ ᱪᱮ ᱮᱛᱚᱦᱚᱵ ᱫᱤᱱ ᱠᱟᱱᱟ, ᱟᱹᱰᱤ ᱜᱟᱱ ᱜᱮ ᱱᱟᱜ ᱠᱚ ᱦᱮᱡ ᱟᱠᱟᱱᱟ ᱫᱤᱥᱚᱢ ᱯᱟᱲᱟ ᱠᱚᱫᱚ, ᱡᱟᱦᱳ ᱟᱹᱰᱤ ᱱᱟᱯᱟᱭ ᱵᱩᱡᱷᱟᱹᱜ ᱠᱟᱱᱟ᱾ ᱡᱟᱦᱟᱸ ᱪᱮ ᱯᱷᱩᱴᱵᱚᱞ ᱮᱱᱮᱡ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱚᱠᱚᱭ ᱱᱟᱜ ᱡᱟᱦᱟᱸ ᱪᱮ ᱥᱮᱢᱤ ᱯᱷᱟᱭᱱᱟᱞᱤᱥᱴ ᱴᱤᱢ ᱱᱟᱜ ᱮ ᱵᱮᱱᱟᱜ ᱠᱟᱱᱟ᱾ ᱟᱨ ᱧᱮᱞ ᱧᱮᱞ ᱛᱮᱜᱮ ᱛᱟᱵᱚᱱ ᱡᱟᱦᱟᱸ ᱠᱣᱟᱴᱟᱨ ᱯᱷᱟᱭᱱᱟᱞ ᱢᱮᱪ ᱱᱟᱜ ᱪᱟᱹᱞᱩᱭᱮᱱᱟ᱾ ᱟᱨ ᱡᱟᱦᱟᱸ ᱱᱩᱠᱩ ᱫᱚ ᱡᱟᱹᱨᱥᱤ ᱨᱮᱠᱚ ᱧᱮᱞᱮᱫ ᱠᱚᱣᱟ, ᱱᱩᱠᱩ ᱫᱚ ᱱᱟᱜ ᱠᱩᱝᱠᱟᱞ ᱥᱴᱟᱨ ᱱᱟᱫᱩᱠ ᱴᱤᱢ ᱠᱟᱱᱟ ᱠᱚ᱾ ᱟᱨ ᱡᱟᱦᱟᱸ ᱠᱚ ᱟᱨ ᱢᱤᱫ ᱠᱟᱞᱟᱨ ᱡᱟᱹᱨᱥᱤ ᱨᱮ ᱱᱟᱜ ᱵᱚᱱ ᱧᱮᱞᱮᱫ ᱠᱚᱣᱟ ᱯᱞᱮᱭᱟᱨ ᱠᱚ, ᱩᱱᱠᱩ ᱫᱚ ᱱᱟᱜ BMS ᱪᱷᱚᱞᱟᱜᱚᱲᱟ ᱴᱤᱢ ᱠᱟᱱᱟ ᱠᱚ᱾ टीम के हमारे प्रेसिडेंट हैं, जिनको हम लोग फुटबॉल का गढ़ मानते हैं। चलिए, आज मैदान की अगर देखा जाए, दाएं छोर पर मैदान के दक्षिण हिस्सा पर BMS छोलागढ़ा टीम के ज्योति सिंह भूमिज आज काफी अच्छा गोलकीपिंग किया है। BMS छोलागढ़ा चुनाव सभी जर्सी या छलागढ़ा के आसपास के सभी के सभी स्टार खिलाड़ी टीम में जुड़ चुके हैं। ज्यादातर अगर देखा जाए युवा खिलाड़ी हैं। जहां पर बात करें, यहाँ पर BMS छोलागढ़ा की अगर बात करेंगे तो सभी के सभी युवा खिलाड़ी टीम में नजर आ रहे हैं। आज अगर देखा जाए युवा खिलाड़ी की बात करेंगे, अक्सर युवा खिलाड़ी से कहा जाता है, अक्सर कहा जाता है जो पर्वत से टकरा जाए उसे तूफान कहते हैं। अक्सर कहा जाता है जो पर्वत से टकराते हैं उसे तूफान कहते हैं, जो तूफान से टकरा जाए उसे युवा जोश कहते हैं। आज BMS छोलागढ़ा की टीम में युवा जोश और जोशीले अंदाज में कुंकाल स्टार नादुक के खिलाफ किस तरह से टैकल करेंगे, जीत किस तरह से प्राप्त करेंगे, ये बहुत अंतर का जाएगा। चलिए, ये है कुंकाल। नाम से जाना जाता है। जया पर मंगल, जया मुकेश और विश्वनाथ हैमलेट, हालांकि गेंद अपने बैट में रखने की कोशिश यहाँ पर। अननेसेसरी टैकल लखन भैया को। एक अच्छा खासा यहाँ पर मौका और फुटबॉल की दुनिया में काफी पहचान बना चुका है। इतनी कम उम्र में गामदेव साइबर टूर्नामेंट में कदम रखना इतना आसान नहीं होता। That is a big achievement. रवि का अच्छी किक, लेकिन बड़ी ब्लॉक, जबरदस्त ब्लॉक किया यहाँ पर। लेकिन का इस्तेमाल किया जरूर। इधर मंगल पलिया ने गेंद को क्लियरेंस कर चुका। लखन विद बॉल के साथ। लखन की बात करें तो रफ्तार का बादशाह माना जाता है, बहुत ही सफल ड्रिबलर भी है, सफल फिनिशर भी है, अच्छी गतिशील खिलाड़ी है लखन भैया। आदिवासी वजह से लागे के नाम का मचा था लखन भैया। चाहे मंगल पलिया की बात करें या सुखा फूका जैसे स्टार की बात करें, ये ऐसे खिलाड़ी हैं जो कि टाटा फुटबॉल अकेडमी में यहाँ पर ट्रेनिंग भी, प्रशिक्षण भी मिल चुका है और उनका अच्छा खासा यहाँ पर लाभ ले रहा है। अच्छा रिसीविंग विद बॉल के साथ यहाँ पर लाखो, हल्के से बड़े खिलाड़ी लाखो सर, बहुत ही चंचल फुर्तीले खिलाड़ी है। कम समय बॉडी का रोटेशन, कम समय में। चलिए, गेंद काफी दूर आ चुकी है, काफी तेज रफ्तार के साथ टीम में साउथ, हालांकि गेंद कि हमारे टूर्नामेंट में अगर देखा जाए तो कई सारे युवा खिलाड़ी अब तक हमें देखने को मिला। फिलहाल बीएमएस छोला बड़ा की टीम में भी काफी सारे युवा खिलाड़ी और दो युवा खिलाड़ी पंकज यादव की टीम में जाना जाता सकता है। सीधा थोड़ा सा बदला था यहाँ पर मिडफील्डर अभी लाखों के लिए। ᱟᱨ ᱱᱚᱜᱼᱚ ᱱᱚᱝᱠᱟ ᱛᱟᱵᱚᱱ ᱡᱟᱦᱟᱸ ᱥᱮ ᱠᱣᱟᱨᱴᱟᱨ ᱯᱷᱟᱭᱱᱟᱞ ᱢᱮᱪ ᱱᱟᱜ ᱪᱟᱹᱞᱩ ᱟᱠᱟᱱ ᱜᱮᱭᱟ, ᱡᱟᱦᱳ ᱛᱟᱲᱟᱛᱟᱲᱤ ᱡᱟᱦᱟᱸ ᱥᱮ ᱠᱩᱝᱠᱟᱹᱞ ᱥᱴᱟᱨ ᱱᱟᱫᱩ ᱟᱨ ᱵᱤᱮᱢᱮᱥ ᱪᱷᱳᱞᱟᱜᱚᱲᱟ ᱵᱷᱤᱛᱤᱨ ᱨᱮ᱾ ᱟᱨ ᱫᱟᱜ ᱠᱚ ᱱᱟᱜ ᱧᱩᱨᱮᱜᱼᱟ ᱛᱟᱵᱚᱱ ᱛᱟᱞᱟᱨᱮ ᱛᱟᱞᱟᱨᱮ, ᱢᱟᱱᱮ ᱟᱹᱰᱤ ᱥᱚᱠᱛᱚ ᱜᱮ ᱱᱟᱜ ᱧᱩᱨᱮᱜᱼᱟ ᱛᱟᱵᱚᱱ, ᱯᱩᱨᱟᱹ ᱢᱟᱱᱮ ᱜᱚᱰᱟ ᱠᱚᱦᱚᱸ ᱚᱫᱟ ᱩᱛᱟᱹᱨ ᱜᱚᱫᱚᱜ ᱠᱟᱱ ᱜᱮᱭᱟ᱾ ᱟᱨ ᱢᱮᱪ ᱠᱚᱫᱚ ᱱᱚᱜᱼᱚ ᱱᱚᱝᱠᱟ ᱪᱟᱹᱞᱩ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱫᱟᱜ ᱦᱚᱸ ᱚᱱᱠᱟ ᱜᱮ ᱟᱹᱰᱤ ᱥᱚᱠᱛᱚᱭ ᱧᱩᱨᱮᱜᱼᱟ, ᱥᱟᱶᱛᱮ ᱮᱱᱮᱡ ᱠᱚᱦᱚᱸ ᱪᱟᱹᱞᱩ ᱟᱠᱟᱱᱟ ᱟᱹᱰᱤ ᱱᱟᱯᱟᱭ ᱜᱮ᱾ ᱴᱷᱤᱠ ᱜᱮᱭᱟ, ᱧᱮᱞᱮᱫᱼᱟ ᱱᱟᱦᱟᱜ ᱟᱵᱚ ᱚᱠᱚᱭ ᱱᱟᱦᱟᱜ ᱥᱮᱢᱤ ᱯᱷᱟᱭᱱᱟᱞᱤᱥᱴ ᱴᱤᱢ ᱦᱟᱸᱜ ᱵᱮᱱᱟᱜ ᱠᱟᱱᱟ᱾ लक्ष्मण सराफ। तीन-तीन खिलाड़ी को लैपटॉप में मौका बन सकता है। सिंगरई सोरेन के लिए अभी लाखो सोरेन। उनको लक्ष्मण तक पहुंचाने का मैं बतावा आपको मौका लिखना। चलो, चलो, सारे। लाखो सोरेन। तीसरा लक्ष्मण। अभी लक्ष्मण तो समय लेना गोल को डालने के लिए। लक्ष्मण का एक एक क्लास है बात की। फुटबॉल के बाद फुटबॉल में एक गेम खेलना पड़ता है। ᱟᱨ ᱧᱮᱞ ᱧᱮᱞ ᱛᱮᱜᱮ ᱛᱟᱵᱚᱱ ᱦᱟᱸᱜ ᱪᱟᱵᱟᱭᱮᱱᱟ ᱡᱟᱦᱟᱸ ᱥᱮ ᱠᱣᱟᱴᱟᱨ ᱯᱷᱟᱭᱱᱟᱞ ᱢᱮᱪ ᱫᱚ, ᱟᱨ ᱫᱟᱲᱮᱭᱮᱱᱟᱭ ᱡᱟᱦᱟᱸ ᱥᱮ ᱠᱩᱝᱠᱟᱹᱞ ᱥᱴᱟᱨ ᱱᱟᱫᱩᱵ, ᱡᱟᱦᱟᱸ ᱪᱮ ᱥᱮᱢᱤ ᱯᱷᱟᱭᱱᱟᱞᱤᱥᱴ ᱴᱤᱢ ᱦᱟᱸᱜ ᱮ ᱵᱮᱱᱟᱣ ᱟᱠᱟᱱᱟ᱾ ᱟᱨ ᱯᱨᱤ ᱜᱚᱰᱟ ᱨᱮᱱᱟᱜ ᱡᱟᱦᱟᱸ ᱪᱮ ᱥᱮᱢᱤ ᱯᱷᱟᱭᱱᱟᱞᱤᱥᱴ ᱴᱤᱢ ᱦᱟᱸᱜ ᱮ ᱵᱮᱱᱟᱣ ᱟᱠᱟᱱᱟ ᱡᱮᱴᱤ ᱡᱟᱹᱫᱩᱜᱚᱲᱟ᱾ ᱛᱚ ᱱᱩᱠᱤᱱ ᱵᱷᱤᱛᱤᱨ ᱨᱮᱜᱮ ᱱᱟᱦᱟᱜ ᱡᱟᱦᱟᱸ ᱪᱮ ᱱᱤᱛᱚᱜ ᱱᱟᱦᱟᱜ ᱥᱮᱢᱤ ᱯᱷᱟᱭᱱᱟᱞ ᱢᱮᱪ ᱱᱟᱦᱟᱜ ᱢᱮᱱᱟᱜ ᱟᱠᱟᱫ ᱛᱟᱵᱚᱱ ᱡᱟᱦᱟᱸ ᱪᱮ ᱱᱚᱣᱟ ᱮ ᱜᱚᱰᱟ ᱨᱮ᱾ ᱛᱚ ᱧᱮᱞᱮᱜᱼᱟ ᱱᱟᱦᱟᱜ ᱵᱚ ᱡᱟᱣ ᱚᱠᱚᱭ ᱴᱤᱢ ᱱᱟᱦᱟᱜ ᱯᱷᱟᱭᱱᱟᱞᱤᱥᱴ ᱴᱤᱢ ᱱᱟᱦᱟᱜ ᱵᱮᱱᱟᱜ ᱠᱟᱱᱟ ᱛᱮᱦᱮᱧ ᱮᱛᱚᱦᱚᱵ ᱞᱮᱠᱟᱱ ᱫᱤᱱ ᱨᱮ᱾ ᱴᱷᱤᱠ ᱜᱮᱭᱟ, ᱢᱟᱲᱟᱝ ᱥᱮᱫ ᱱᱚᱝᱠᱟ ᱜᱮ ᱱᱚᱣᱟ ᱵᱷᱤᱰᱤᱭᱳ ᱧᱮᱞ ᱛᱟᱵᱚᱱ ᱯᱮ᱾ श्री अशोक कुमार सर, इनके साथ साथ खेल से परिचय प्राप्त करेंगे श्री अजीत कुमार लखड़ा जी, साथ ही साथ खेल से परिचय प्राप्त करेंगे श्री सोनाराम माझी जी, इनके साथ साथ खेल से परिचय तो मैदान में प्रवेश कर चुके हैं। क्लब के सचिव श्री अर्जुन मुर्मू जी। इस सेशन का आगाज करेंगे। बहुत बहुत धन्यवाद देते हैं श्री अशोक बाबू जी को। ᱱᱤᱛᱚᱜ ᱛᱟᱵᱚᱱ ᱡᱟᱦᱟᱸ ᱥᱮ ᱥᱮᱢᱤ ᱯᱷᱟᱭᱱᱟᱞ ᱮᱱᱮᱡ ᱢᱮᱱᱟᱜ ᱟᱠᱟᱫᱼᱟ, ᱟᱨ ᱥᱟᱥᱟᱝ ᱦᱮᱸᱫᱮ ᱡᱟᱹᱨᱥᱤ ᱨᱮᱱᱟᱜ ᱢᱮᱱᱟᱜ ᱠᱚᱣᱟ ᱫᱩᱢᱠᱟᱹ ᱥᱴᱟᱨ ᱱᱟᱫᱩᱵ ᱨᱤᱱ ᱴᱤᱢ ᱠᱚ ᱯᱞᱮᱭᱟᱨ ᱠᱚ ᱱᱟᱜ, ᱟᱨ ᱢᱤᱫᱴᱟᱝ ᱡᱟᱦᱟᱸ ᱥᱮ ᱥᱟᱠᱟᱢ ᱠᱟᱞᱟᱨ ᱥᱟᱶᱛᱮ ᱥᱟᱥᱟᱝ ᱱᱟᱥᱮ ᱟᱨᱟᱜ ᱡᱟᱹᱨᱥᱤ ᱨᱮᱱᱟᱜ ᱢᱮᱱᱟᱜ ᱟᱠᱟᱫ ᱠᱚᱣᱟ, ᱩᱱᱠᱩ ᱫᱚ ᱱᱟᱜ ᱡᱟᱦᱟᱸ ᱥᱮ JT ᱡᱟᱹᱫᱩᱜᱚᱲᱟ᱾ ᱱᱚᱣᱟ ᱥᱮᱢᱤ ᱯᱷᱟᱭᱱᱟᱞ ᱢᱮᱪ ᱨᱮᱱᱟᱜ ᱡᱷᱟᱲᱠᱷᱚᱸᱰ ᱨᱮᱱ ᱴᱤᱢ ᱠᱟᱱ ᱜᱮᱭᱟ ᱱᱟᱜ ᱠᱤᱱ ᱵᱟᱱᱟᱨ ᱜᱮ, ᱢᱤᱫᱴᱟᱝ ᱫᱚ ᱱᱟᱜ ᱱᱟᱫᱩᱵ ᱟᱨ ᱢᱤᱫᱴᱟᱝ ᱫᱚ ᱱᱟᱜ ᱡᱟᱹᱫᱩᱜᱚᱲᱟ᱾ ᱛᱚ ᱧᱮᱞᱮᱫᱼᱟ ᱱᱟᱜ ᱟᱵᱚ ᱚᱠᱚᱭ ᱴᱤᱢ ᱱᱟᱜ ᱡᱟᱦᱟᱸ ᱥᱮ ᱯᱷᱟᱭᱱᱟᱞᱤᱥᱴ ᱴᱤᱢ ᱱᱟᱜ ᱮ ᱵᱮᱱᱟᱜ ᱠᱟᱱᱟ᱾ ᱟᱨ ᱧᱮᱞ ᱧᱮᱞ ᱛᱮᱜᱮ ᱛᱟᱵᱚᱱ ᱥᱮᱢᱤ ᱯᱷᱟᱭᱱᱟᱞ ᱢᱮᱪ ᱱᱟᱜ ᱪᱟᱹᱞᱩ ᱟᱠᱟᱱᱟ᱾ ᱥᱟᱥᱟᱝ ᱡᱟᱹᱨᱥᱤ ᱨᱮᱫᱚ ᱱᱟᱜ ᱢᱮᱱᱟᱜ ᱟᱠᱟᱫ ᱠᱚᱣᱟ ᱡᱟᱦᱟᱸ ᱪᱮ ᱠᱩᱝᱠᱟᱞ ᱥᱴᱟᱨ ᱱᱟᱫᱩᱵ, ᱟᱨ ᱢᱤᱫᱴᱟᱝ ᱡᱟᱹᱨᱥᱤ ᱨᱮᱫᱚ ᱩᱱᱠᱩ ᱫᱚ ᱱᱟᱜ JT ᱡᱟᱹᱫᱩᱜᱚᱲᱟ ᱴᱤᱢ ᱠᱟᱱᱟ ᱠᱚ᱾ उसके बाद फिर से मतलब बैक टू बैक बहुत ज्यादा दबाव दिया गया, जिसमें फाइनली ग्रुप C से जो उभर कर सामने आया, निश्चित रूप से इसका महसूस करता हूँ। लालू यादव इस ग्राउंड में, लालू यादव इस ग्राउंड में देख रहे थे कि कुंकल स्टार नादुब पहला राउंड और दूसरा राउंड में पेनल्टी का सहारा और उसके बाद गोल से मैच को जीते। तो कह सकते हैं कि JT Jaduguda का शुरुआत अच्छा ग्राउंड भी में, लेकिन क्वार्टर फाइनल में उनको टाई ब्रेकर का सामना। कुंकल स्टार नादुब टीम की तरफ बात करें, शुरुआत उतना ठीक नहीं था, लेकिन जैसे जैसे मैदान में उतरते गए, मैदान में पाकर गोल की जगह से पहुंचे। निश्चित तौर पर, लेकिन अभी भी आज गोल जल्दी करी है। एक मौका मिलना और मौके को पूरी तरह से तब्दील न करना, एक बहुत बड़ी मिस्टेक आप कह सकते हैं। एक मैच को खो जाने के बराबर। तो यहाँ पर एक और संतोष को फिर जीत चुका है यहाँ पर। शायद थोड़ा सा यहाँ पर चेहरे मुश्किल नजर आ रहे हैं, क्योंकि समय से परे जरूरत है, लेकिन माता सबसे पूरी बेहतर तरीके से बना चुका है। लेकिन ये दूसरा है, ये तो सामूहिक है, युवा खिलाड़ी है। चलिए, ये भी बेकार सा किक, कोई फायदा नहीं होता यहाँ पर। तो शुरुआती दौर से भी देख सकते हैं, अपना यहाँ पर एक दबाव बना के रखा, छोटा सा दबाव है, वो कर सकते हैं। आज ये भी ज्यादा बड़ा खिलाड़ी दबाव बना। This match, the boys. Maybe we score maybe any loss. Maybe the score you. And how much can take one score once again? That's the check. But the chill, final distance, the 7 meter ball, left hand side, left hand, and 1-2 passes Tiger. Check the ball, number 7 from towards Nadu, once is number 6. इस वक्त यहाँ पर 6 नंबर खिलाड़ी के लिए। एक बार गेंद को गेंद हवा में गेंद पर टॉप पर क्रॉस की कोशिश करते हैं, तो चार पांच खिलाड़ी। विश्वास चेतन से बहुत अच्छे छूट के गेंद को खींच लेता है। फाइनली यहाँ पर ओपनर की तरफ चलते करके मैदान के बीचों बीच शुरू ही पर कोटा सिंह टीम ने भी इस बॉल के लिए थोड़ा सा खेल में थोड़ा सा रौनक पैदा कर चुकी है। और इस घड़ी जैसे के खिलाफ 50% अटैकिंग लगी है। वाकई हर वक्त में कुछ हलचल नजर आ रही है। बिल्कुल, निश्चित तौर पर बाकी आपका कहना बिल्कुल सही है, क्योंकि आज जीटी जादूगर है। और वही अगर बात करें गोकाक से नादर की टीम की बात करें, दोनों टीमों की देखा जाए तो मुझे तो ऐसा लग रहा है कि लोहा गर्म है, सिर्फ थोड़ा पानी का हो सकता है। दोबारा बात आ गया था साहिल के लिए। साहिल थोड़ा सा इनको सरकाने की कोशिश करता है यहाँ पर, जिसमें संतोष शुक्ला पूरी तरह से तैयार हो चुके हैं। वाह, खूबसूरत, माशाल्लाह, जितनी भी तारीफ की जाए उतनी कम पड़ जाएगी। संतोष ने इस बात को ᱟᱨ ᱟᱹᱰᱤ ᱱᱟᱯᱟᱭ ᱜᱮ ᱪᱟᱹᱞᱩ ᱟᱠᱟᱱᱟ ᱡᱟᱦᱳ ᱱᱚᱣᱟ ᱥᱮᱢᱤᱯᱷᱟᱭᱱᱟᱞ ᱢᱮᱪ ᱫᱚ ᱱᱟᱜ, ᱟᱨ 1 ᱜᱳᱞ ᱛᱮ ᱱᱟᱜ ᱮ ᱢᱟᱲᱟᱝ ᱟᱠᱟᱱᱟ ᱡᱮᱴᱤ ᱡᱟᱹᱫᱩᱜᱚᱲᱟ ᱴᱤᱢ᱾ ᱛᱚ ᱧᱮᱞᱮᱜᱼᱟ ᱱᱟᱜ ᱵᱚ ᱚᱠᱚᱭ ᱱᱟᱜ ᱯᱷᱟᱭᱱᱟᱞ ᱴᱤᱢ ᱱᱟᱜ ᱵᱮᱱᱟᱜ ᱠᱟᱱᱟ, ᱱᱤᱛᱚᱜ ᱫᱷᱟᱹᱵᱤᱡ ᱛᱮ ᱱᱟᱜ ᱮ ᱢᱟᱲᱟᱝ ᱠᱟᱱᱟ ᱡᱮᱴᱤ ᱡᱟᱹᱫᱩᱜᱚᱲᱟ ᱴᱤᱢ᱾ क्योंकि इस मैच को जीतने के लिए और काफी बड़ा स्कोर करना होगा। एक या दो स्कोर वाली होगी तो उसके पास जुबा है, जुबा खिलाड़ी, उसके पास जोश है। किसी भी वक्त अगर स्पीड और स्पीड को लेकर आएंगे तो तो शायद अगर टोटल स्टोर अभी ठीक नहीं भी है, अभी ऐसा मसला हमें हो सकता है, ऐसा कोर्ट में यानी बताने गोल पोस्ट में निकले कभी ऐसा हो सकता है, मुझे ऐसे लेकिन ऐसे महसूस होता है। बिल्कुल, देखिए, सबसे बड़ी बात है, एंटी-क्लैश का सबसे पहले मैच खेलना पड़ेगा। दोनों टीम अच्छे अच्छे अटैकर मौजूद हैं। थर्मल पत्थर के जितने भी खिलाड़ी हैं, आप देख सकते हैं यहाँ पर लखन कोई की बात करें, लक्ष्मण सरदार की बात करें, या फिर बात करें पर लाखों सॉलिड एक अच्छा मिडफील्डर इनके पास मौजूद है, टोटल से आनंद के पास, तो यहाँ पर सोचने समझने कोई आवश्यकता नहीं है। ये कहें कि यहाँ पर मेरा मतलब खोने को कुछ नहीं है, पाने के लिए तो बहुत कुछ है। इसका नतीजा लखन गुड़िया के कब्जे में आ चुका है। लखन गुड़िया, अगर हम बात करें, लखन गुड़िया एक कमेटी में वो खिलाड़ी है, किसी वक्त यहाँ पर एक गेम चेंज भी कर सकती है। हमेशा, निश्चित तौर पर बहुत ही कमाल का मिडफील्डर है लखन गुड़िया, जहाँ पे वो छा जाता है, गेंद को फैलाने का अच्छा खासा उनके पास कैपेबिलिटी मौजूद है। लेकिन देखना तो कहीं ना कहीं एक अच्छी निशानी खिलाड़ियों में आज जड़ी झगड़ा का, तो इसी बात का दूसरा स्कोर को तलाश करने में थोड़ा सा आसान महसूस होगा। बिल्कुल, निश्चित तौर पर। ये जहाँ तक उनके पास वहाँ पात्र जैसे स्थान पर मौजूद है, तो यहाँ पर सोचने की कोई आवश्यकता नहीं। लेकिन जहाँ तक बात करें यहाँ पर स्टार आदम, ये चिंता का सबसे बड़ा कारण ऐसा रह चुका है कि थोड़ी सी दलदल में फंसी गई टीम। नतीजे पर बाएं छोर से ᱵᱚᱱ ᱧᱮᱞᱮᱫ ᱠᱚ ᱛᱟᱵᱚᱱ, ᱱᱩᱠᱩ ᱫᱚ ᱱᱟᱜ ᱡᱮᱴᱤ ᱡᱟᱹᱫᱩᱜᱩᱰᱟ ᱴᱤᱢ ᱠᱟᱱᱟ ᱱᱟᱜ ᱠᱚ, ᱯᱷᱟᱭᱱᱟᱞᱤᱥᱴ ᱴᱤᱢ ᱱᱟᱜ ᱠᱚ ᱵᱮᱱᱟᱣ ᱟᱠᱟᱱᱟ ᱛᱟᱵᱚᱱ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟ, ᱡᱟᱦᱟᱸ ᱪᱮ ᱱᱚᱣᱟ TNCS ᱨᱮᱱ ᱠᱚᱢᱤᱴᱤ ᱠᱚᱲᱟ ᱠᱚ ᱡᱟᱦᱟᱸ ᱱᱚᱣᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱱᱟᱜ ᱠᱚ ᱚᱨᱜᱟᱱᱟᱭᱤᱡᱽ ᱞᱮᱫᱼᱟ ᱛᱟᱵᱚᱱ, ᱛᱮᱦᱮᱧ ᱫᱚ ᱱᱟᱜ ᱮᱛᱚᱦᱚᱵ ᱫᱤᱱ ᱠᱟᱱᱟ᱾ ᱡᱟᱦᱩ 2 ᱜᱳᱞ ᱛᱮ ᱱᱟᱜ ᱫᱟᱲᱮᱭᱮᱱᱟ ᱛᱟᱵᱚᱱ, ᱡᱟᱦᱟᱸ ᱪᱮ ᱡᱮᱴᱤ ᱡᱟᱹᱫᱩᱜᱩᱰᱟ ᱴᱤᱢ ᱯᱷᱟᱭᱱᱟᱞᱤᱥᱴ ᱴᱤᱢ ᱱᱟᱜ ᱵᱮᱱᱟᱣ ᱟᱠᱟᱱᱟ ᱛᱟᱵᱚᱱ᱾ ᱛᱚ ᱧᱮᱞᱟ ᱱᱟᱜ ᱵᱚ ᱜᱟᱯᱟ ᱦᱟᱸᱜ ᱴᱩᱨᱱᱟᱢᱮᱱᱴ ᱨᱮ ᱟᱨ ᱵᱟᱝ ᱱᱟᱜ ᱜᱟᱯᱟ ᱦᱟᱸᱜ ᱮᱱᱮᱡ ᱨᱮ ᱚᱠᱚᱭ ᱴᱤᱢ ᱥᱟᱞᱟᱜ ᱱᱟᱜ ᱮ ᱧᱟᱯᱟᱢ ᱠᱟᱱᱟ᱾ ᱛᱚ ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱡᱟᱦᱟᱸ ᱪᱮ ᱮᱛᱚᱦᱚᱵ ᱞᱮᱠᱟᱱ ᱫᱤᱱ ᱨᱮ ᱡᱟᱦᱟᱸ ᱱᱚᱣᱟ ᱯᱷᱩᱴᱵᱚᱞ ᱮᱱᱮᱡ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱞᱟᱜᱼᱟ᱾ ᱟᱹᱰᱤ ᱥᱚᱠᱛᱚ ᱜᱮ ᱱᱟᱜ ᱫᱤᱥᱚᱢ ᱦᱚᱲ ᱠᱚ ᱱᱟᱜ ᱦᱮᱡ ᱞᱮᱱᱟ ᱡᱟᱦᱟᱸ ᱪᱮ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ᱾ ᱛᱚ ᱴᱷᱤᱠ ᱜᱮᱭᱟ, ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱟᱨ ᱪᱮᱱᱮᱞ ᱨᱮᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾